ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱥᱚᱨᱦᱟᱭ ᱠᱚᱫᱚ ᱱᱟᱦᱟᱜ ᱵᱚᱱ ᱵᱟᱥᱠᱮ ᱜᱚᱫ ᱠᱮᱜᱼᱟ, ᱟᱨ ᱱᱤᱛᱚᱝ ᱛᱟᱵᱚᱱ ᱱᱚᱜᱼᱚᱭ ᱥᱮᱛᱟᱜ ᱥᱮᱛᱟᱜ ᱨᱮ ᱱᱚᱛᱮ ᱵᱟᱹᱫᱽ ᱥᱮᱱᱤᱧ ᱦᱮᱡ ᱟᱠᱟᱱᱟᱹᱧ ᱦᱩᱲᱩ ᱧᱮᱞ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱦᱟᱯᱮ, ᱡᱟᱹᱱᱩᱢ ᱠᱟᱱᱟ, ᱚᱱᱟ ᱜᱷᱟᱥ ᱠᱚ ᱤᱨ ᱟᱠᱟᱫᱼᱟ᱾ ᱦᱟᱹᱨᱭᱟᱹᱲ ᱜᱮᱭᱟ ᱱᱚᱛᱮᱱᱟᱜ ᱫᱚ᱾ ᱱᱚᱣᱟ ᱫᱚ ᱟᱵᱚᱣᱟᱜ ᱠᱟᱱᱟ ᱦᱟᱸᱜ, ᱱᱤᱛᱚᱝ ᱜᱮ ᱱᱚᱜᱼᱚᱭ ᱚᱰᱚᱠ ᱵᱟᱲᱟᱜ ᱠᱟᱱᱟ᱾ ᱟᱨ ᱚᱱᱮ ᱚᱸᱰᱮ ᱢᱤᱫᱴᱤᱡ, ᱩᱱᱤ ᱦᱚᱸ ᱤᱱᱟᱹ ᱦᱩᱲᱩ ᱠᱟᱱ ᱜᱮ ᱫᱚ, ᱮᱱᱠᱷᱟᱱ ᱱᱤᱛᱚᱝ ᱜᱮ ᱱᱚᱜᱼᱚ ᱱᱚᱝᱠᱟ ᱚᱰᱚᱠ ᱵᱟᱲᱟᱜ ᱠᱟᱱᱟ, ᱟᱹᱣᱨᱤᱭᱟᱜᱼᱟ ᱱᱟᱦᱟᱜ ᱛᱟᱵᱚᱱ᱾ ᱟᱨ ᱱᱚᱝᱠᱟ ᱛᱮᱫᱚ ᱵᱟᱹᱭᱦᱟᱹᱲ ᱡᱟᱭᱜᱟ ᱠᱟᱱᱟ ᱥᱮ, ᱮᱱᱠᱷᱟᱱ ᱱᱤᱛᱚᱝ ᱦᱳᱭ ᱵᱷᱟᱹᱨᱤ ᱦᱩᱲᱩ ᱠᱟᱱᱟ ᱱᱚᱣᱟ ᱠᱚᱢᱟ᱾ ᱟᱨ ᱱᱚᱜᱼᱚ ᱱᱚᱝᱠᱟ ᱱᱤᱛᱚᱝ ᱜᱮ ᱚᱰᱚᱠ ᱵᱟᱲᱟᱜ ᱠᱟᱱᱟ᱾ ᱟᱨ ᱜᱷᱩᱴᱩᱣᱟᱜ ᱠᱚᱫᱚ ᱤᱨ ᱠᱚᱠᱚ ᱮᱦᱚᱵ ᱜᱚᱫ ᱠᱮᱜᱼᱟ, ᱥᱚᱨᱦᱟᱭ ᱵᱟᱥᱠᱮ ᱦᱚᱞᱟ ᱠᱚᱨᱮ ᱠᱷᱚᱱᱟᱜ ᱠᱚ ᱮᱦᱚᱵ ᱟᱠᱟᱜᱼᱟ᱾ ᱥᱚᱨᱦᱟᱭ ᱪᱟᱵᱟ ᱠᱮᱜᱼᱟ ᱵᱚᱱ ᱵᱩᱫᱷᱵᱟᱨ ᱦᱤᱞᱳᱜ, ᱜᱩᱨᱩᱵᱟᱨ ᱠᱚᱨᱮ ᱠᱷᱚᱱᱟᱜ ᱜᱮᱠᱚ ᱮᱦᱚᱵ ᱟᱠᱟᱜᱼᱟ ᱠᱚ, ᱡᱟᱦᱟᱸᱭ ᱥᱚᱨᱦᱟᱭ ᱢᱟᱲᱟᱝ ᱠᱚᱠᱚ ᱤᱨᱚᱜ ᱠᱟᱱ ᱛᱟᱦᱮᱱ ᱩᱱᱠᱩ᱾ ᱛᱚ ᱟᱵᱚ ᱫᱚ ᱱᱟᱦᱟᱜ ᱟᱨ ᱢᱤᱫ ᱦᱟᱴ ᱜᱟᱱ ᱞᱟᱜᱟᱜᱼᱟ, ᱚᱱᱠᱟ ᱵᱟᱭ ᱵᱤᱞᱤ ᱫᱷᱟᱨᱟ ᱟᱠᱟᱱᱟ᱾ ᱟᱨ ᱢᱤᱫ ᱦᱟᱴ ᱜᱟᱱ ᱵᱚᱱ ᱛᱟᱺᱜᱤᱭᱟ ᱟᱨ ᱤᱱᱠᱟᱹ ᱛᱮᱜᱮ ᱱᱟᱦᱟᱜ ᱵᱚᱱ ᱤᱨᱟ᱾ ᱛᱚ ᱥᱮᱛᱟᱜ ᱥᱮᱛᱟᱜ ᱨᱮ ᱛᱟᱵᱚᱱ ᱱᱚᱛᱮ ᱵᱟᱹᱭᱦᱟᱹᱲ ᱥᱮᱱᱤᱧ ᱦᱮᱡ ᱞᱮᱱᱟ, ᱧᱮᱞ ᱟᱹᱜᱩᱭᱟ᱾ ᱢᱟᱱᱮ ᱨᱚᱦᱚᱭ ᱡᱚᱦᱚᱜ ᱨᱮ ᱦᱮᱡ ᱞᱮᱱ ᱛᱟᱦᱮᱱ ᱵᱟᱹᱫᱽ ᱟᱨ ᱤᱱᱟᱹ ᱠᱷᱚᱱᱟᱜ ᱵᱟᱝ ᱜᱮ, ᱟᱨ ᱱᱤᱛᱚᱝ ᱱᱟᱦᱟᱜ ᱤᱨᱚᱜ ᱡᱚᱦᱚᱜ ᱩᱛᱟᱹᱨ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱥᱮᱛᱟᱜ ᱥᱮᱛᱟᱜ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱵᱟᱹᱫᱽ ᱠᱚ, ᱵᱟᱹᱫᱽ ᱢᱟ ᱵᱟᱝ ᱜᱮ, ᱦᱩᱲᱩ, ᱵᱟᱹᱫᱽ ᱵᱚᱱ ᱢᱮᱱᱟ ᱛᱚ ᱦᱩᱲᱩ ᱵᱚᱱ ᱧᱮᱞᱟ ᱧᱮᱞ ᱫᱚ᱾ ᱦᱳᱭ, ᱟᱫᱚ ᱤᱱᱟᱹ ᱠᱟᱱ ᱜᱮᱭᱟ, ᱵᱟᱹᱫᱽ ᱧᱮᱞ, ᱦᱩᱲᱩ ᱧᱮᱞ᱾ ᱟᱫᱚ ᱧᱮᱞ ᱵᱟᱲᱟ ᱠᱟᱛᱮ ᱱᱤᱛᱚᱝ ᱫᱚ ᱨᱩᱣᱟᱹᱲ ᱠᱟᱹᱱᱟᱹᱧ ᱱᱟᱦᱟᱜ ᱚᱲᱟᱜ ᱛᱮᱜᱮ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱚᱲᱟᱜ ᱵᱚᱱ ᱥᱮᱴᱮᱨ ᱞᱮᱱ ᱜᱮ ᱱᱟᱦᱟᱜ᱾ ᱛᱮᱦᱮᱧ ᱪᱮᱫ ᱠᱚᱵᱚᱱ ᱪᱤᱠᱟᱹᱭᱮᱫᱼᱟ ᱱᱟᱦᱟᱜ, ᱵᱟᱲᱟᱭ ᱦᱚᱪᱚ ᱵᱚᱱᱟᱹᱧ᱾ ᱥᱚᱠᱛᱚ ᱜᱷᱟᱥ ᱟᱠᱟᱱᱟ ᱟᱲᱮ ᱠᱚ, ᱜᱩᱰᱩ ᱠᱚ ᱱᱟᱦᱟᱜ ᱠᱚ ᱡᱚᱢᱟ᱾ ᱜᱟᱹᱪᱷᱤ ᱠᱷᱚᱱᱟᱜ ᱜᱮᱠᱚ ᱡᱚᱢᱮᱫ ᱛᱟᱦᱮᱱᱚᱜ᱾ ᱟᱲᱮ ᱠᱚᱨᱮ ᱫᱚ ᱵᱟᱢ ᱫᱩᱲᱩᱵ ᱫᱟᱲᱮᱭᱟᱜᱼᱟ, ᱩᱱᱟᱹᱜ ᱜᱟᱡᱟᱲ᱾ ᱛᱚ ᱫᱮᱞᱟ ᱚᱲᱟᱜ ᱵᱚᱱ ᱥᱮᱴᱮᱨ ᱞᱮᱱ ᱜᱮ᱾ ᱟᱨ ᱦᱟᱥᱟ ᱟᱲᱟᱜ ᱠᱚ ᱧᱮᱞ ᱵᱟᱲᱟᱭᱮᱫ ᱛᱟᱦᱮᱱᱤᱧ, ᱦᱟᱥᱟ ᱟᱲᱟᱜ ᱵᱟᱭ ᱟᱲᱟᱜ ᱟᱠᱟᱱᱟ᱾ ᱱᱚᱣᱟ ᱯᱟᱥᱴᱟ ᱚᱱᱠᱟ ᱵᱟᱝ ᱟᱲᱟᱜᱚᱜᱼᱟ, ᱦᱟᱱᱟ ᱦᱟᱱᱛᱮ ᱜᱟᱰᱟ ᱯᱟᱥᱴᱟ ᱚᱱᱛᱮ ᱟᱲᱟᱜ ᱵᱟᱲᱟᱜᱼᱟ᱾ ᱩᱱᱫᱤᱱ ᱛᱟᱦᱮᱱ ᱤᱱᱟᱹ ᱠᱚᱨᱮ ᱵᱚᱱ ᱥᱤᱫ ᱵᱟᱲᱟᱭᱟ᱾ ᱟᱫᱚ ᱱᱚᱛᱮ ᱢᱟ ᱵᱟᱹᱱᱩᱜ ᱟᱹᱱᱤᱡ᱾ ᱦᱩᱱᱟᱹᱝ ᱧᱟᱢ ᱠᱮ ᱠᱷᱟᱱ ᱦᱟᱥᱟ ᱟᱲᱟᱜ ᱠᱚ ᱤᱫᱤ ᱛᱟᱨᱟ ᱠᱮᱭᱟᱹᱧ ᱢᱮᱱ ᱞᱮᱫ ᱛᱟᱦᱮᱱ ᱤᱧ, ᱛᱚ ᱵᱟᱹᱧ ᱧᱟᱢ ᱞᱮᱜᱼᱟ᱾ ᱫᱮᱞᱟ ᱥᱮᱱ ᱞᱮᱱ ᱜᱮᱵᱚᱱ ᱚᱲᱟᱜ ᱛᱮ᱾ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱚᱲᱟᱜ ᱠᱚᱨᱮ ᱜᱮ ᱢᱮᱱᱟᱜ ᱟᱠᱟᱫ ᱵᱚᱱᱟ ᱟᱨ ᱡᱚᱢ ᱵᱟᱲᱟ ᱠᱚᱫᱚ ᱦᱩᱭᱮᱱᱟ, ᱩᱢ ᱵᱟᱲᱟ ᱠᱚᱦᱚᱸ᱾ ᱛᱚ ᱛᱚ ᱜᱟᱯᱟ ᱢᱮᱭᱟᱝ ᱱᱟᱦᱟᱜ ᱵᱚᱱ ᱨᱩᱣᱟᱹᱲᱟ᱾ ᱟᱫᱚ ᱱᱚᱛᱮ ᱨᱮ ᱥᱟᱢᱴᱟᱣ ᱵᱟᱲᱟ ᱦᱩᱭᱩᱜ ᱠᱟᱱᱟ ᱵᱮᱜᱽ᱾ ᱫᱷᱩᱲᱤ ᱛᱮ ᱱᱚᱜᱼᱚᱭ ᱯᱩᱸᱰ ᱪᱟᱵᱟ ᱟᱠᱟᱱᱟ᱾ ᱟᱨ ᱵᱩᱦᱤ ᱠᱚ ᱱᱟᱦᱟᱜ ᱠᱤᱪᱷᱤ ᱜᱟᱱ ᱤᱫᱤ ᱛᱟᱨᱟ ᱧᱚᱜ ᱞᱟᱹᱜᱤᱫ ᱤᱧ, ᱟᱫᱚ ᱚᱱᱟᱜᱤᱧ ᱯᱟᱱᱛᱮᱭᱮᱫ ᱟᱹᱧ᱾ ᱱᱩᱠᱩᱧ ᱧᱟᱢ ᱟᱠᱟᱫ ᱠᱚᱣᱟᱹᱧ ᱟᱨ ᱵᱟᱹᱧ ᱧᱟᱢ ᱫᱟᱲᱮᱭᱟᱠᱚ ᱠᱟᱱᱟ ᱟᱫᱷᱟᱱ᱾ ᱱᱚᱣᱟ ᱠᱚᱧ ᱤᱫᱤ ᱛᱟᱨᱟᱭᱮᱫ ᱟᱹᱧ᱾ ᱥᱟᱨ ᱮ ᱢᱮᱱᱮᱫᱼᱟᱭ, "ᱟᱹᱜᱩ ᱛᱟᱨᱟᱭ ᱢᱮ ᱵᱩᱦᱤ ᱠᱚ, ᱠᱷᱟᱹᱞᱤ ᱜᱮ ᱱᱚᱰᱮᱢ ᱛᱟᱦᱮᱱ ᱠᱟᱱᱟ, ᱯᱟᱲᱦᱟᱣ ᱵᱟᱲᱟᱜ ᱢᱮ᱾" ᱛᱚ ᱱᱚᱣᱟ ᱯᱞᱟᱥ 2 ᱠᱚᱨᱮᱱᱟᱜ, ᱯᱞᱟᱥ 2 ᱨᱮᱱᱟᱜ ᱠᱟᱱᱟ ᱡᱚᱛᱚ ᱜᱮ᱾ ᱛᱚ ᱱᱚᱣᱟ ᱠᱚ ᱱᱟᱜ ᱤᱧ ᱤᱫᱤ ᱛᱟᱨᱟᱭᱮᱫ ᱟᱹᱧ᱾ ᱟᱹᱰᱤ ᱫᱤᱱ ᱨᱮᱱᱟᱜ ᱵᱩᱦᱤ ᱠᱟᱱᱟ, ᱱᱚᱣᱟ ᱵᱩᱦᱤ ᱠᱚᱛᱮ ᱜᱮ ᱥᱟᱨ ᱮ ᱯᱟᱲᱦᱟᱣ ᱞᱮᱱᱟᱭ᱾ ᱟᱨ ᱤᱧ ᱦᱚᱸ ᱱᱟᱜ ᱛᱟᱵᱚᱱ ᱱᱚᱣᱟ ᱠᱚᱛᱮ ᱜᱤᱧ ᱯᱟᱲᱦᱟᱜ ᱞᱟᱹᱜᱤᱫᱚᱜ᱾ ᱟᱨᱦᱚᱸ ᱱᱚᱰᱮ ᱢᱮᱱᱟᱜ ᱜᱮᱭᱟ, ᱱᱚᱜᱼᱚᱭ ᱢᱤᱫ ᱛᱷᱟᱠ ᱠᱚ᱾ ᱟᱨᱦᱚᱸ ᱟᱨ ᱢᱤᱫᱴᱮᱱ ᱫᱚᱦᱚ ᱟᱠᱟᱱᱟ ᱚᱸᱰᱮ, ᱱᱤᱛ ᱫᱚ ᱰᱷᱮᱨ ᱢᱮᱱᱟᱜᱼᱟ᱾ ᱛᱚ ᱱᱚᱰᱮ ᱠᱷᱚᱱᱟᱜ ᱤᱧ ᱵᱟᱪᱷᱟᱣ ᱧᱟᱢ ᱠᱮᱫ ᱟᱹᱧ, ᱛᱚ ᱱᱚᱣᱟ ᱜᱮ ᱱᱟᱦᱟᱜ ᱤᱫᱤ ᱛᱟᱨᱟᱭ ᱞᱟᱹᱜᱤᱫ ᱤᱧ ᱠᱟᱨᱟᱠᱩᱨᱩ᱾ ᱚᱸᱰᱮ ᱧᱟᱢ ᱴᱷᱤᱠ ᱠᱟᱜ ᱠᱟᱹᱱᱟᱹᱧ, ᱦᱚᱨᱚᱵᱚᱨᱚ ᱱᱟᱦᱟᱜ᱾ ᱠᱩᱲᱤ ᱢᱟ ᱪᱮᱫ ᱠᱚ ᱪᱚᱝ ᱟᱹᱨᱥᱤ ᱨᱮ ᱵᱟᱨ ᱯᱮ ᱫᱷᱟᱣ ᱵᱟᱢ ᱧᱮᱞ ᱞᱮᱱᱠᱷᱟᱱ ᱵᱟᱢ ᱚᱰᱚᱠᱟ᱾ ᱛᱚ ᱱᱚᱣᱟ ᱛᱮᱦᱮᱧ ᱨᱮᱜᱮ ᱱᱟᱦᱟᱜ ᱥᱟᱢᱵᱟᱣ ᱨᱮᱰᱤ ᱠᱟᱜ ᱟᱹᱧ ᱡᱚᱛᱚᱣᱟᱜ᱾ ᱟᱨ ᱜᱟᱯᱟ ᱟᱬᱜᱟᱛ ᱨᱮ ᱥᱮᱱ ᱦᱩᱭᱩᱜᱼᱟ ᱱᱟᱦᱟᱜ᱾ ᱪᱮᱫ ᱛᱮ ᱥᱮᱱᱚᱜ ᱠᱟᱱᱟ ᱵᱚᱱ, ᱵᱚᱥ ᱛᱤᱧ ᱥᱮᱱᱚᱜ ᱠᱟᱱᱟ ᱪᱮ ᱱᱟᱦᱟᱜ ᱴᱨᱮᱱ ᱛᱮ᱾ ᱨᱤᱢᱤᱞ ᱥᱤᱛᱩᱝ, ᱨᱤᱢᱤᱞ ᱥᱤᱛᱩᱝ ᱮᱫ ᱛᱟᱦᱮᱱᱚᱜ ᱮ᱾ ᱨᱤᱢᱤᱞ ᱟᱠᱟᱫ ᱜᱮᱭᱟ᱾ ᱞᱩᱜᱽᱲᱤ ᱠᱚᱧ ᱥᱟᱯᱷᱟ ᱟᱠᱟᱫ ᱱᱤᱨᱠᱷᱟᱹ ᱛᱮ, ᱨᱚᱦᱚᱲᱚᱜ ᱠᱟᱱᱟ ᱥᱮ ᱱᱟᱦᱟᱜ ᱵᱟᱝ᱾ ᱯᱩᱨᱟᱹ ᱡᱳᱨᱥᱳᱨ ᱛᱟᱞᱮ ᱠᱟᱹᱢᱤ ᱠᱟᱱᱟ ᱟᱞᱮᱭᱤᱡ ᱵᱷᱟᱣᱡᱚ᱾ ᱯᱩᱨᱟᱹ᱾ ᱟᱫᱚ ᱟᱯᱮ ᱢᱮᱱᱟᱜ ᱯᱮᱭᱟ, ᱟᱯᱮ ᱯᱮ ᱦᱮᱡ ᱟᱠᱟᱱᱟ, ᱢᱟᱱᱮ ᱱᱟᱥᱮᱱᱟᱜ ᱥᱟᱯᱷᱟ ᱧᱚᱜ ᱫᱚᱨᱠᱟᱨᱟ ᱪᱮ? ᱠᱚᱲᱟ ᱦᱚᱲᱟᱜ ᱫᱚ ᱜᱟᱹᱲᱭᱟᱹ ᱵᱟᱲᱟᱭᱟᱢ ᱜᱮᱭᱟᱢ, ᱫᱟᱠᱟ ᱡᱚᱢ ᱠᱟᱛᱮ ᱥᱤᱫᱷᱟᱹ ᱯᱤᱸᱰᱟᱹ ᱨᱮ ᱫᱩᱲᱩᱵ᱾ ᱤᱨᱚᱜ ᱫᱚ ᱱᱤᱛᱚᱜ ᱫᱚ ᱦᱮᱸ? ᱪᱮᱫ ᱠᱟᱢ ᱧᱤᱨᱟ, ᱚᱠᱟ ᱴᱷᱮᱱ ᱧᱤᱨᱟ? ᱚᱱᱠᱟ ᱫᱚ ᱚᱠᱟᱨᱮ ᱜᱟᱱᱚᱜᱼᱟ? ᱤᱧ ᱫᱟᱫᱟ ᱵᱟᱝᱠᱷᱟᱱ ᱫᱚᱞᱮ ᱞᱟᱹᱭ ᱫᱚ, ᱵᱟᱝᱠᱷᱟᱱᱮ ᱞᱟᱜᱟᱣ ᱢᱮᱭᱟ ᱟᱨᱦᱚᱸ ᱚᱸᱰᱮᱢ ᱪᱟᱞᱟᱜ ᱠᱷᱟᱱ ᱫᱚ, ᱵᱟᱝ? ᱞᱟᱜᱟ ᱦᱚᱪᱚᱧᱟ᱾ ᱦᱚᱸ᱾ ᱤᱱᱟᱹᱜ ᱜᱮ᱾ ᱥᱚᱦᱨᱟᱭ ᱢᱟᱲᱟᱝ ᱛᱟᱦᱮᱸ ᱱᱚᱛᱮ ᱠᱩᱞᱦᱤ ᱥᱮᱱ ᱵᱟᱹᱧ ᱥᱟᱯᱷᱟ ᱯᱩᱨᱟᱹᱣ ᱞᱮᱜᱼᱟᱹᱧ, ᱦᱟᱱᱛᱮᱧ ᱥᱟᱯᱷᱟ ᱠᱮᱜᱼᱟᱹᱧ ᱫᱩᱣᱟᱹᱨ ᱥᱮᱱ, ᱟᱨ ᱱᱚᱛᱮ ᱫᱚ ᱱᱚᱝᱠᱟ ᱜᱮ ᱛᱟᱦᱮᱸᱭᱮᱱᱟ᱾ ᱟᱫᱚ ᱛᱮᱦᱮᱧ ᱦᱟᱸᱜ ᱚᱱᱟᱜᱤᱧ ᱞᱟᱜ ᱠᱟᱜ ᱠᱟᱱᱟ, ᱞᱟᱜ ᱟᱛᱨᱟ ᱟᱠᱟᱜᱼᱟᱹᱧ᱾ ᱪᱮᱨᱦᱟ ᱞᱟᱜᱚᱜ ᱠᱟᱱᱟ, ᱱᱤᱛᱚᱝ ᱫᱚ ᱨᱚᱦᱚᱲ ᱟᱠᱟᱱ ᱫᱚ, ᱚᱱᱟ ᱜᱷᱟᱥ ᱥᱩᱢᱩᱝ ᱚᱪᱚᱜᱚᱜ ᱠᱟᱱᱟ᱾ ᱟᱨ ᱚᱫᱟ ᱚᱫᱟᱢ ᱞᱟᱜ ᱠᱷᱟᱱ ᱚᱱᱟ ᱫᱷᱩᱲᱤ ᱠᱚᱜᱮᱢ ᱞᱟ ᱚᱰᱚᱠ ᱪᱟᱵᱟᱭᱟᱢ, ᱠᱷᱟᱞ ᱞᱟᱵ ᱥᱚᱠᱛᱚ᱾ ᱟᱨ ᱱᱤᱛᱚᱝ ᱫᱚ ᱪᱮᱨᱦᱟ ᱟᱠᱟᱱᱟ, ᱱᱚᱜᱼᱚᱭ ᱮᱠᱷᱮᱱ ᱜᱷᱟᱥ ᱜᱮ ᱚᱪᱚᱜᱚᱜ ᱠᱟᱱᱟ᱾ ᱛᱚ ᱯᱩᱨᱟᱹᱣ ᱞᱮᱜᱮ ᱵᱚᱱ, ᱱᱮᱜᱼᱮ ᱱᱤᱱ ᱟᱨ ᱢᱮᱱᱟᱜᱼᱟ ᱚᱱᱛᱮ᱾ ᱟᱵᱚ ᱠᱩᱞᱦᱤ ᱛᱮ ᱞᱚᱠᱷᱢᱤ ᱵᱚᱥ ᱱᱤᱛᱚᱝ 2 ᱵᱟᱡᱮ ᱦᱩᱭᱩᱜ ᱠᱟᱱᱟ᱾ ᱱᱤᱛᱚᱝ ᱮ ᱯᱟᱨᱚᱢᱮᱜᱼᱟ ᱱᱟᱦᱟᱜ, ᱟᱨ ᱱᱚᱝᱠᱟ ᱛᱮ ᱤᱫᱤᱭᱟ ᱡᱟᱢᱫᱟ ᱥᱮᱱ᱾ ᱱᱚᱣᱟ ᱯᱟᱥᱴᱟ ᱫᱚ ᱥᱟᱯᱷᱟ ᱦᱩᱭ ᱠᱮᱜᱼᱟ ᱞᱤᱧ, ᱟᱨ ᱟᱭᱳ ᱵᱟᱹᱫᱽ ᱥᱮᱱᱮ ᱪᱟᱞᱟᱣ ᱞᱮᱱ ᱛᱟᱦᱮᱱᱚᱜ, ᱛᱚ ᱤᱱᱟᱹᱜ ᱛᱮᱜᱮᱧ ᱞᱟᱜ ᱦᱩᱭ ᱞᱮᱫ ᱛᱟᱦᱮᱱᱟ, ᱟᱫᱚ ᱡᱚᱜ ᱥᱟᱯᱷᱟ ᱠᱮᱜᱼᱟ ᱱᱚᱜᱼᱚᱭ ᱡᱚᱵᱽᱨᱟ, ᱦᱟᱥᱟ ᱠᱚ ᱜᱤᱰᱤ ᱠᱟᱱᱟ᱾ ᱚᱠᱟ ᱱᱚᱣᱟ ᱰᱷᱚᱰᱟ ᱨᱮᱜᱮ ᱜᱤᱰᱤ ᱠᱟᱜᱼᱟ, ᱪᱟᱦᱮ ᱵᱟᱲᱜᱮ ᱥᱮᱱ ᱤᱫᱤᱜᱼᱟ? ᱜᱟᱹᱲ ᱞᱮᱠᱟ ᱚᱸᱰᱮ᱾ ᱱᱚᱣᱟ ᱯᱟᱥᱴᱟ ᱫᱚ ᱦᱩᱭ ᱜᱚᱫ ᱮᱱᱟ ᱱᱚᱜᱼᱚ ᱱᱚᱝᱠᱟ᱾ ᱟᱨ ᱱᱚᱜᱼᱚ ᱱᱚᱰᱮ ᱠᱟᱹᱴᱤᱡ ᱫᱷᱟᱨᱟ ᱢᱮᱱᱟᱜᱼᱟ, ᱛᱚ ᱱᱚᱣᱟ ᱞᱟᱜ ᱧᱚᱜ ᱠᱟᱜᱼᱟ, ᱵᱟᱠᱷᱟᱱ ᱢᱤᱫ ᱯᱟᱥᱴᱟ ᱥᱟᱯᱷᱟ ᱠᱟᱜᱼᱟ ᱟᱨ ᱢᱤᱫ ᱯᱟᱥᱴᱟ ᱵᱟᱝ, ᱵᱮᱥ ᱵᱟᱝ ᱵᱩᱡᱷᱟᱹᱜᱼᱟ᱾ ᱛᱚ ᱥᱟᱯᱷᱟᱭᱮᱱᱟ᱾ ᱟᱨ ᱦᱟᱸᱜ ᱵᱚᱱ ᱞᱟᱥᱨᱟᱣ ᱠᱟᱜᱼᱟ ᱚᱱᱟ ᱫᱟᱜ ᱥᱟᱛᱮ ᱫᱷᱟᱨᱮ ᱫᱷᱟᱨᱮ ᱛᱮ ᱯᱮᱨᱮᱡ ᱧᱚᱜ ᱠᱟᱛᱮᱱ᱾ ᱠᱩᱞᱦᱤ ᱥᱮᱱ ᱥᱟᱯᱷᱟ ᱵᱟᱲᱟ ᱛᱮᱜᱮ ᱱᱚᱜᱼᱚᱭ ᱟᱹᱭᱩᱵ ᱜᱚᱫᱚᱜ ᱠᱟᱱᱟ᱾ ᱱᱤᱛᱚᱝ ᱢᱟ ᱞᱚᱜᱚᱱ ᱟᱹᱭᱩᱵᱚᱜᱼᱟ᱾ ᱟᱨ ᱱᱤᱛᱚᱝ ᱫᱚ ᱪᱚᱸᱫᱟ ᱵᱟᱲᱟᱭᱟᱵᱚᱱ᱾ ᱟᱨ ᱱᱚᱛᱮ ᱨᱮ ᱡᱷᱤ ᱦᱮᱡ ᱟᱠᱟᱱᱟᱭ ᱱᱩᱭ ᱛᱟᱨᱟᱝ᱾ ᱟᱨ ᱦᱚᱞᱟ ᱞᱮ ᱡᱟᱡᱽᱞᱮ ᱞᱮᱫ ᱫᱚ ᱛᱟᱦᱮᱱ ᱵᱟᱝ ᱪᱮ? ᱦᱳᱭ, ᱚᱱᱟ ᱥᱚᱲᱮ ᱡᱚᱢ᱾ ᱥᱚᱲᱮ ᱡᱚᱢ ᱱᱟᱦᱟᱜ᱾ ᱟᱫᱚ ᱱᱤᱛᱚᱝ ᱠᱚ ᱦᱟᱹᱴᱤᱧ ᱞᱟᱹᱜᱤᱫ ᱠᱚ ᱪᱮ? ᱦᱳᱭ᱾ ᱦᱟᱹᱴᱤᱧ ᱞᱟᱹᱜᱤᱫ ᱠᱚ᱾ ᱟᱫᱚ ᱚᱱᱟᱜᱮ ᱱᱟᱦᱟᱜ ᱰᱚᱰᱮ ᱦᱮᱡ ᱟᱠᱟᱱᱟ, ᱫᱮᱞᱟ ᱵᱚᱱ ᱪᱟᱞᱟᱜᱼᱟ ᱢᱮᱱᱛᱮ᱾ ᱡᱟᱡᱽᱞᱮ ᱥᱚᱲᱮ᱾ ᱡᱟᱡᱽᱞᱮ ᱥᱚᱲᱮ ᱡᱚᱢ᱾ ᱟᱭᱳ ᱥᱟᱞᱟᱜ ᱪᱟᱞᱟᱜ ᱵᱤᱱ ᱵᱟᱪᱮ? ᱦᱳᱭ᱾ ᱡᱚᱛᱚ ᱦᱚᱲ ᱜᱮᱠᱚ ᱮᱢᱚᱜᱼᱟ ᱪᱮ? ᱡᱚᱛᱚ ᱦᱚᱲ ᱜᱮ ᱱᱟᱦᱟᱜ᱾ ᱚᱲᱟᱜ ᱚᱲᱟᱜ ᱠᱚ ᱮᱢᱚᱜᱼᱟ ᱪᱮ ᱡᱟᱦᱟᱸᱭ ᱪᱟᱞᱟᱣ ᱠᱟᱜ ᱩᱱᱤ ᱜᱮ? ᱵᱟᱝᱟ, ᱚᱲᱟᱜ ᱯᱨᱚᱛᱤ᱾ ᱚᱲᱟᱜ ᱯᱨᱚᱛᱤ ᱢᱤᱫ ᱡᱩᱲᱩ, ᱢᱤᱫ ᱪᱮᱫ ᱞᱮᱠᱟᱭᱮᱫᱼᱟ ᱠᱚ ᱮᱱᱛᱮ? ᱯᱟᱛᱲᱟ᱾ ᱥᱮ ᱡᱚᱛᱚ ᱦᱚᱲ ᱯᱟᱛᱲᱟ? ᱚ ᱦᱚᱸ᱾ ᱟᱨ ᱚᱠᱟ ᱚᱠᱟ ᱡᱚᱦᱚᱜ ᱫᱚᱠᱚ ᱦᱟᱺᱰᱤᱭᱟᱠᱚ ᱵᱟᱪᱮ? ᱦᱟᱺᱰᱤ ᱦᱚᱸ, ᱟᱫᱚ ᱱᱤᱭᱟᱹ ᱫᱷᱟᱣ ᱫᱚ ᱱᱟᱦᱟᱜ ᱠᱚ ᱥᱚᱲᱮᱭᱮᱜᱼᱟ᱾ ᱟᱫᱚ ᱟᱭᱳ ᱟᱹᱣᱨᱤ ᱞᱚᱜᱚᱱᱚᱜᱼᱟᱭ, ᱪᱟᱞᱟᱜ ᱞᱟᱹᱜᱤᱫ ᱱᱟᱦᱟᱜ ᱠᱤᱱ᱾ ᱱᱚᱛᱮ ᱠᱚᱭᱚᱜ ᱧᱚᱜ ᱢᱮ ᱡᱷᱤ᱾ ᱛᱮᱨᱪᱷᱟ, ᱛᱮᱨᱪᱷᱟ᱾ ᱠᱷᱟᱱ ᱵᱟᱠᱚ ᱴᱷᱤᱠᱟᱹ ᱢᱮᱭᱟ᱾ ᱢᱮᱱᱟ ᱠᱚ, ᱟᱫᱚ ᱪᱟᱞᱟᱜ ᱞᱟᱹᱜᱤᱫ ᱱᱟᱦᱟᱜ ᱠᱤᱱ᱾ ᱟᱨ ᱤᱧ ᱫᱚ ᱛᱟᱵᱚᱱ ᱪᱚᱸᱫᱟ ᱵᱟᱲᱟᱭᱟᱹᱧ᱾ ᱛᱚ, ᱟᱭᱳ ᱛᱟᱺᱜᱤ ᱦᱟᱛᱟᱲ ᱵᱤᱱ ᱛᱚᱵᱮ, ᱫᱩᱲᱩᱵ ᱧᱚᱜᱚᱜ ᱵᱤᱱ, ᱦᱮᱸ? ᱦᱳᱭ, ᱦᱳᱭ᱾ ᱦᱳᱭ᱾ ᱟᱨ ᱱᱚᱰᱮ ᱫᱚ ᱦᱟᱥᱟ ᱟᱲᱟᱜ, ᱱᱚᱜᱼᱚᱭ ᱞᱮᱜᱮᱡ ᱞᱮᱜᱮᱡ ᱟᱭᱳᱭ ᱟᱹᱜᱩ ᱠᱟᱜᱼᱟᱭ᱾ ᱮ ᱡᱮ ᱟᱹᱰᱤ ᱦᱮᱸᱫᱮ ᱜᱮ ᱧᱮᱞᱚᱜ ᱠᱟᱱ ᱫᱚ᱾ ᱟᱲᱟᱜ ᱜᱚᱫ ᱮᱱᱟ ᱱᱚᱜᱼᱚᱭ᱾ ᱜᱟᱥᱟᱣ ᱵᱟᱲᱟ ᱞᱮᱜᱮ ᱵᱚᱱ, ᱤᱱᱠᱟᱹ ᱛᱮᱜᱮ ᱟᱹᱭᱩᱵᱚᱜᱼᱟ ᱱᱟᱦᱟᱜ᱾ ᱧᱩᱛ ᱠᱟᱲᱟᱝ ᱠᱟᱲᱟᱝ᱾ ᱛᱚ ᱜᱟᱥᱟᱣ ᱞᱟᱹᱜᱤᱫ ᱛᱟᱵᱚᱱ ᱴᱩᱠᱩᱡ ᱠᱚ, ᱱᱮᱛᱟᱨ ᱢᱟ ᱴᱩᱠᱩᱡ ᱨᱮᱢᱟ ᱚᱱᱠᱟ ᱢᱟ ᱵᱟᱵᱚᱱ ᱪᱚᱸᱫᱟᱭᱟ, ᱰᱮᱠᱪᱤ᱾ ᱛᱟᱨᱯᱚᱨᱮ ᱪᱚᱸᱫᱟᱭᱟᱵᱚᱱ ᱫᱟᱠᱟ᱾ ᱪᱷᱟᱛᱚ ᱪᱮᱛᱟᱱ ᱨᱮ ᱞᱩᱜᱽᱲᱤ ᱛᱟᱥᱮ ᱫᱚ ᱱᱚᱜᱼᱚ ᱱᱚᱝᱠᱟᱧ ᱦᱤᱲᱤᱧᱟ᱾ ᱱᱤᱛᱚᱜ ᱥᱤᱥᱤᱨ ᱧᱩᱨ ᱮ ᱮᱦᱚᱵ ᱠᱮᱫ ᱜᱮ, ᱚᱫᱟ ᱱᱚᱥᱚᱢ ᱠᱮᱜᱼᱟᱭ ᱯᱟᱞᱮᱱᱚᱜ᱾ ᱵᱟᱝ, ᱩᱱᱟᱹᱜ ᱫᱚ ᱵᱟᱭ ᱱᱚᱥᱚᱢ ᱟᱠᱟᱱᱟ, ᱱᱤᱛᱚᱝ ᱫᱷᱟᱨᱟ ᱜᱮ ᱮᱦᱚᱵ ᱮ᱾ ᱚᱸᱰᱮ ᱫᱚᱢ ᱛᱟᱥᱮ ᱠᱟᱜᱼᱟᱢ ᱥᱮ, ᱮᱱᱠᱷᱟᱱ ᱵᱟᱢ ᱦᱮᱡ ᱵᱟᱲᱟᱜ ᱟᱢ, ᱵᱟᱢ ᱚᱰᱚᱠ ᱵᱚᱞᱚᱱᱟᱢ᱾ ᱱᱚᱛᱮ ᱱᱟᱦᱟᱜ ᱟᱨ ᱪᱷᱟᱛᱚ ᱪᱮᱛᱟᱱ ᱢᱤᱫ ᱨᱟᱦᱟ ᱚᱠᱚᱭ ᱫᱮᱡᱚᱜ ᱠᱟᱱᱟᱭ, ᱦᱤᱲᱤᱧᱚᱜᱼᱟ᱾ ᱟᱨ ᱞᱟᱛᱟᱨ ᱨᱮᱢ ᱛᱟᱥᱮ ᱠᱟᱜ ᱠᱷᱟᱱ ᱮᱱᱛᱮ ᱱᱟᱥᱮᱢ ᱚᱰᱚᱠ ᱧᱚᱜᱚᱜᱼᱟ, ᱮᱱᱠᱷᱟᱱᱮᱢ ᱧᱮᱞ ᱧᱟᱢᱟ, ᱚᱦᱚ, ᱞᱩᱜᱽᱲᱤ ᱵᱟᱹᱧ ᱟᱹᱜᱩ ᱟᱠᱟᱫᱼᱟ᱾ ᱟᱨ ᱱᱚᱰᱮ ᱫᱚ ᱮᱱᱟᱱ ᱨᱤᱧ ᱛᱟᱥᱮ ᱟᱠᱟᱫᱼᱟ, ᱛᱚ ᱱᱤᱛᱚᱝ ᱫᱷᱟᱹᱵᱤᱡ ᱛᱮᱦᱚᱸ ᱱᱚᱜᱼᱚᱭ ᱥᱤᱥᱤᱨ ᱧᱩᱨ ᱮ ᱮᱦᱚᱵ ᱠᱮᱫ ᱜᱮᱭᱟ, ᱵᱟᱹᱧ ᱦᱟᱹᱨ ᱟᱠᱟᱫᱼᱟ᱾ ᱵᱟᱭ ᱚᱫᱟ ᱜᱚᱫ ᱟᱠᱟᱱᱟ ᱚᱱᱠᱟ ᱫᱚ᱾ ᱱᱩᱠᱩ ᱦᱚᱸ ᱱᱚᱜᱼᱚᱭ ᱵᱟᱠᱚ ᱦᱟᱹᱨ ᱟᱠᱟᱫ ᱜᱮᱭᱟ᱾ ᱱᱩᱠᱩ ᱦᱚᱸᱠᱚ ᱦᱤᱲᱤᱧ ᱟᱠᱟᱫ᱾ ᱱᱚᱜᱼᱚᱭ ᱥᱟᱦᱟᱱ ᱠᱚ ᱛᱟᱥᱮ ᱟᱠᱟᱫ ᱪᱷᱟᱛᱚ ᱪᱮᱛᱟᱱ ᱨᱮ᱾ ᱟᱨ ᱱᱚᱛᱮᱱᱟᱜ ᱵᱚᱱ ᱧᱮᱞ ᱫᱟᱲᱮᱭᱟᱜ ᱠᱟᱱ ᱜᱮᱭᱟ, ᱱᱚᱰᱮ ᱞᱟᱹᱣ ᱱᱟᱹᱲᱤ, ᱚᱱᱟ ᱞᱟᱹᱣ ᱠᱚᱸᱰᱷᱟ ᱪᱷᱟᱛᱚ ᱪᱮᱛᱟᱱ ᱨᱮ ᱟᱹᱰᱤ ᱪᱮᱦᱨᱟ ᱱᱟᱹᱲᱤ ᱟᱠᱟᱫ ᱠᱚ, ᱞᱮᱜᱮᱡ ᱞᱮᱜᱮᱡ ᱟᱲᱟᱜ ᱟᱠᱟᱱᱟ᱾ ᱞᱟᱹᱣ ᱟᱲᱟᱜ ᱦᱚᱸᱠᱚ ᱡᱚᱢ ᱜᱮᱭᱟ ᱠᱚ᱾ ᱛᱚ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ, ᱠᱩᱞᱦᱤ ᱠᱚ ᱪᱮᱫ ᱞᱮᱠᱟ ᱟᱠᱟᱱᱟ, ᱚᱵᱚᱥᱛᱟ ᱰᱷᱤᱞᱟᱹ᱾ ᱦᱟᱹᱨ ᱞᱮᱜᱤᱧ, ᱟᱨ ᱵᱟᱠᱷᱟᱱ ᱛᱟᱹᱦᱩ ᱱᱟᱦᱟᱜ ᱤᱧ ᱚᱫᱟ ᱦᱚᱪᱚᱭᱟ᱾ ᱧᱩᱨ ᱟᱠᱟᱱᱟ ᱱᱚᱣᱟ ᱫᱚ᱾ ᱡᱚᱦᱟᱨ ᱜᱮ ᱡᱚᱛᱚ ᱠᱚ᱾ ᱟᱨ ᱱᱤᱛᱚᱝ ᱢᱮᱱᱟᱜ ᱟᱠᱟᱫᱤᱧᱟ ᱛᱟᱵᱚᱱ ᱠᱮᱣᱡᱷᱚᱨ ᱨᱮᱱᱟᱝ ᱥᱴᱮᱥᱚᱱ ᱨᱮ᱾ ᱛᱚ ᱚᱲᱟᱜ ᱠᱷᱚᱱᱟᱜ ᱫᱚ ᱱᱟᱦᱟᱜ ᱵᱚᱱ ᱦᱮᱡ ᱮᱱᱟ, ᱛᱮᱦᱮᱧ ᱵᱟᱡᱟᱨ ᱛᱮᱵᱚᱱ ᱥᱮᱱᱚᱜ ᱠᱟᱱᱟ᱾ ᱟᱨ ᱨᱟᱭᱨᱚᱝᱯᱩᱨ ᱠᱷᱚᱱᱟᱜ ᱫᱚ ᱠᱮᱣᱡᱷᱚᱨ ᱫᱷᱟᱹᱵᱤᱡ ᱵᱚᱥ ᱛᱤᱧ ᱦᱮᱡ ᱮᱱᱟ᱾ ᱟᱨ ᱱᱚᱰᱮ ᱠᱷᱚᱱᱟᱜ ᱫᱚ ᱱᱟᱦᱟᱜ ᱴᱨᱮᱱ ᱛᱮ ᱥᱮᱱ ᱦᱩᱭᱩᱜ ᱠᱟᱱᱟ᱾ ᱟᱨ ᱛᱮᱦᱮᱧ ᱫᱚ ᱨᱤᱢᱤᱞ ᱟᱠᱟᱫ ᱥᱮ, ᱮᱱᱠᱷᱟᱱ ᱯᱩᱞᱥᱩ ᱯᱩᱞᱥᱩ ᱜᱮ ᱧᱮᱞᱚᱜ ᱠᱟᱱᱟ᱾ ᱱᱚᱜᱼᱚ ᱱᱚᱝᱠᱟ ᱠᱚ ᱚᱪᱚᱜ ᱵᱟᱲᱟ ᱟᱠᱟᱜᱼᱟ᱾ ᱛᱚ ᱦᱟᱱᱛᱮ ᱨᱮ ᱢᱮᱱᱟᱜ ᱠᱚᱣᱟ ᱥᱚᱠᱛᱚ ᱥᱟᱸᱜᱮ, ᱟᱨ ᱤᱧ ᱫᱚ ᱛᱟᱵᱚᱱ ᱱᱚᱛᱮ ᱨᱮ, ᱱᱚᱛᱮ ᱯᱷᱟᱨᱟᱠ ᱫᱷᱟᱨᱟ ᱨᱮ ᱢᱤᱱᱟᱹᱧᱟ ᱟᱠᱚ ᱠᱷᱚᱱᱟᱜ ᱫᱚ᱾ ᱴᱤᱯᱤᱱ ᱫᱟᱠᱟ ᱦᱟᱛᱮᱱ ᱵᱟᱡᱟᱨ ᱨᱩᱣᱟᱹᱲ ᱦᱩᱭᱩᱜ ᱠᱟᱱᱟ᱾ ᱱᱚᱛᱮ ᱨᱮ ᱵᱮᱜᱽ, ᱴᱤᱯᱤᱱ ᱡᱚᱢ ᱠᱮᱜᱼᱟᱹᱧ᱾ ᱚᱱᱛᱮ ᱨᱮᱫᱚ ᱩᱱᱟᱹᱜ ᱥᱟᱸᱜᱮ ᱢᱮᱱᱟᱜ ᱠᱚᱣᱟ ᱥᱮ, ᱮᱱᱠᱷᱟᱱ ᱞᱟᱡᱟᱣ ᱫᱷᱟᱨᱟ ᱵᱩᱡᱷᱟᱹᱜ, ᱞᱟᱡᱟᱣ ᱫᱚ ᱵᱟᱝᱟ ᱛᱚ, ᱩᱱᱟᱹᱜ ᱦᱚᱲ ᱜᱟᱡᱟᱲ ᱨᱮ ᱡᱚᱢ ᱚᱱᱠᱟ ᱵᱮᱥ ᱵᱟᱝ ᱵᱩᱡᱷᱟᱹᱜᱼᱟ᱾ ᱛᱚ ᱚᱱᱟ ᱠᱷᱟᱹᱛᱤᱨ ᱱᱟᱦᱟᱜ ᱱᱚᱛᱮᱧ ᱦᱮᱡ ᱟᱠᱟᱱᱟᱹᱧ᱾ ᱟᱨ ᱱᱚᱛᱮ ᱨᱮ ᱡᱚᱢ ᱠᱮᱜᱼᱟᱹᱧ, ᱫᱟᱠᱟᱧ ᱟᱹᱜᱩ ᱛᱟᱨᱟ ᱞᱮᱫ ᱛᱟᱦᱮᱱᱚᱜ ᱱᱚᱣᱟ ᱴᱤᱯᱤᱱ ᱨᱮ᱾ ᱵᱟᱥᱠᱮ ᱫᱟᱠᱟ ᱟᱨ ᱡᱚᱡᱚ ᱟᱲᱟᱜ ᱩᱛᱩ᱾ ᱡᱚᱡᱚ ᱟᱲᱟᱜ, ᱦᱳᱭ, ᱠᱟᱹᱣᱨᱟᱹ ᱟᱲᱟᱜ ᱩᱛᱩ᱾ ᱚᱱᱟ ᱢᱟ ᱡᱚᱡᱚ ᱜᱮ, ᱡᱚᱡᱚ ᱟᱲᱟᱜ ᱦᱚᱸ, ᱠᱟᱹᱣᱨᱟᱹ ᱟᱲᱟᱜ ᱦᱚᱸ᱾ ᱛᱚ ᱚᱱᱟ ᱩᱛᱩᱧ ᱟᱹᱜᱩ ᱞᱮᱫ ᱛᱟᱦᱮᱱᱟ ᱟᱨ ᱡᱚᱢ ᱠᱮᱜᱼᱟᱹᱧ ᱛᱟᱵᱚᱱ᱾ ᱟᱨ ᱱᱤᱛᱚᱜ ᱱᱟᱦᱟᱜ ᱴᱨᱮᱱ ᱦᱤᱡᱩᱜᱼᱟ 1:30 ᱠᱚᱛᱮ ᱱᱟᱦᱟᱜ᱾ ᱛᱚ ᱱᱤᱛᱚᱝ 1:15 ᱦᱩᱭᱩᱜ ᱠᱟᱱᱟ᱾ ᱛᱚ ᱴᱨᱮᱱ ᱛᱤᱱᱨᱮ ᱦᱤᱡᱩᱜ ᱠᱟᱱᱟ ᱱᱟᱦᱟᱜ᱾ ᱟᱨ ᱱᱚᱰᱮ ᱠᱮᱣᱚᱱᱡᱷᱚᱨ ᱠᱷᱚᱱᱟᱜ ᱠᱚᱴᱚᱠ ᱱᱟᱦᱟᱜ ᱵᱚᱱ ᱪᱟᱞᱟᱜ ᱠᱟᱱᱟ᱾ ᱟᱨ ᱯᱟᱨᱟᱫᱤᱯ ᱴᱨᱮᱱ ᱦᱚᱸ ᱢᱮᱱᱟᱜ ᱜᱮᱭᱟ, ᱛᱚ ᱚᱱᱟ 3:30 ᱨᱮ ᱤᱫᱤᱭᱟᱭ᱾ ᱛᱚ ᱟᱵᱚ ᱫᱚ ᱱᱟᱦᱟᱜ ᱚᱱᱟ ᱛᱮᱫᱚ ᱵᱟᱵᱚᱱ ᱥᱮᱱᱚᱜ ᱠᱟᱱᱟ, ᱠᱟᱹᱴᱤᱡ ᱞᱮᱴᱟᱭ ᱦᱟᱸᱰᱮ ᱥᱮᱴᱮᱨᱚᱜ ᱛᱮ, ᱚᱠᱟ ᱚᱠᱟ ᱡᱚᱦᱚᱜ 12ᱴᱟ ᱦᱚᱸ ᱦᱩᱭᱩᱜᱼᱟ᱾ ᱟᱨ ᱵᱟᱠᱷᱟᱱ ᱟᱡᱟᱜ ᱴᱟᱭᱤᱢ ᱫᱚ ᱢᱮᱱᱟᱜᱼᱟ 9:30, ᱵᱟᱠᱷᱟᱱ ᱳᱭ 10:30, ᱤᱱᱟᱹ ᱵᱷᱤᱛᱤᱨ ᱠᱚᱛᱮ ᱥᱮᱴᱮᱨ ᱠᱷᱟᱱᱮ ᱴᱷᱤᱠᱟ᱾ 9:30 ᱴᱟᱭᱤᱢ ᱢᱮᱱᱟᱜᱼᱟ᱾ ᱡᱟᱦᱟᱸᱭ ᱠᱚ ᱱᱚᱜᱼᱚ ᱱᱚᱝᱠᱟ ᱥᱟᱺᱜᱤᱧ ᱵᱚᱱ ᱥᱮᱱᱚᱜᱼᱟ, ᱢᱟᱱᱮ ᱜᱚᱴᱟ ᱥᱮᱛᱟᱜ ᱨᱮᱢ ᱚᱰᱚᱠ ᱠᱚᱜᱼᱟᱢ, ᱟᱹᱭᱩᱵ ᱩᱛᱟᱹᱨᱮᱢ ᱥᱮᱴᱮᱨᱚᱜ ᱟᱢ, ᱛᱚ ᱫᱟᱠᱟ ᱠᱚᱢ ᱟᱹᱜᱩ ᱛᱚᱨᱟ ᱠᱟᱜ ᱠᱷᱟᱱ ᱟᱨ ᱵᱟᱠᱷᱟᱱ ᱨᱩᱴᱤ ᱠᱚ ᱡᱟᱦᱟᱱᱟᱜ ᱜᱮ ᱚᱲᱟᱜ ᱠᱷᱚᱱ ᱵᱮᱱᱟᱣ ᱠᱟᱛᱮᱢ ᱟᱹᱜᱩ ᱠᱟᱜ ᱠᱷᱟᱱ ᱚᱱᱟ ᱠᱚᱢ ᱡᱚᱢ ᱠᱟᱛᱮ ᱵᱮᱥ ᱵᱩᱡᱷᱟᱹᱜᱼᱟ᱾ ᱟᱨ ᱠᱤᱨᱤᱧᱟᱜ ᱛᱤᱱᱟᱹᱜ ᱮᱢ ᱡᱚᱢᱟᱢ ᱜᱚᱴᱟ ᱫᱤᱱ ᱫᱚ ᱵᱮᱥ ᱵᱟᱝ ᱵᱩᱡᱷᱟᱹᱜᱼᱟ᱾ ᱛᱚ ᱠᱚᱢ ᱫᱷᱟᱨᱟ ᱡᱟᱦᱟᱱᱟᱜ ᱜᱮᱢ ᱥᱟᱢᱵᱟᱣ ᱧᱚᱜ ᱠᱟᱜ ᱠᱷᱟᱱ ᱠᱟᱹᱴᱤᱡ ᱤᱱᱟᱹ ᱴᱟᱭᱤᱢ ᱢᱟ ᱧᱟᱢᱚᱜ ᱠᱟᱱ ᱜᱮᱭᱟ, ᱛᱚ ᱡᱚᱢᱟᱢ᱾ ᱟᱨ ᱱᱚᱰᱮ ᱥᱴᱮᱥᱚᱱ ᱨᱮᱦᱚᱸᱢ ᱡᱚᱢ ᱫᱟᱲᱮᱭᱟᱜᱼᱟ, ᱵᱟᱠᱷᱟᱱ ᱴᱨᱮᱱ ᱨᱮᱦᱚᱸᱢ ᱡᱚᱢ ᱫᱟᱲᱮᱭᱟᱜ ᱜᱮᱭᱟᱢ᱾ ᱴᱨᱮᱱ ᱨᱮᱫᱚ ᱪᱮᱫ ᱚᱥᱩᱵᱤᱫᱷᱟ ᱦᱚᱸ ᱵᱟᱝᱟ, ᱟᱨ ᱵᱚᱥ ᱠᱚᱨᱮ ᱫᱚ ᱵᱟᱭ ᱡᱚᱢᱚᱜᱚᱜᱼᱟ᱾ ᱤᱧ ᱢᱟ ᱱᱟᱦᱟᱜ ᱛᱟᱵᱚᱱᱤᱧ ᱡᱚᱢ ᱠᱮᱜᱼᱟ, ᱟᱨ ᱢᱤᱫ ᱦᱚᱲ ᱚᱱᱛᱮ ᱨᱤᱧ ᱧᱮᱞ ᱠᱮᱫᱟ, ᱩᱱᱤ ᱦᱚᱸ ᱡᱚᱡᱚᱢ ᱠᱟᱱᱟᱭ᱾ ᱠᱷᱟᱹᱞᱤ ᱦᱟᱞᱟᱛ ᱠᱚ ᱠᱷᱟᱨᱟᱯ ᱜᱮᱢ ᱵᱩᱡᱷᱟᱹᱣᱟ, ᱥᱤᱛᱩᱝ ᱜᱚᱫᱮᱜᱼᱟᱭ᱾ ᱛᱚ ᱥᱮᱴᱮᱨᱚᱜᱼᱟ ᱵᱚᱱ ᱦᱟᱸᱜ 9:30 ᱠᱚᱛᱮ, ᱟᱨ ᱟᱹᱭᱩᱵ ᱩᱛᱟᱹᱨ ᱜᱚᱫᱚᱜ ᱟᱵᱚᱱ ᱦᱟᱸᱜ ᱟᱹᱰᱤ ᱜᱟᱱ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ, ᱟᱨ ᱱᱤᱛᱚᱜ ᱢᱟᱵᱚᱱ ᱥᱮᱱᱚᱜ ᱠᱟᱱᱟ ᱱᱟᱦᱟᱜ, ᱟᱨ ᱜᱟᱯᱟ ᱠᱚᱨᱮ ᱠᱷᱚᱱᱟᱜ ᱫᱚ ᱱᱟᱦᱟᱜ ᱵᱟᱡᱟᱨ ᱥᱮᱫᱟᱜ ᱵᱞᱚᱜ ᱠᱚᱜᱮ ᱦᱤᱡᱩᱜᱼᱟ ᱱᱟᱦᱟᱜ᱾ ᱢᱟᱞ ᱜᱟᱹᱰᱤ ᱦᱮᱡ ᱮᱱᱟ᱾ ᱛᱚ ᱴᱷᱤᱠ ᱜᱮᱭᱟ, ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱟᱹᱭᱩᱵ ᱩᱛᱟᱹᱨ ᱱᱟᱦᱟᱜ ᱵᱚᱱ ᱥᱮᱴᱮᱨᱚᱜᱼᱟ, ᱦᱟᱱᱛᱮ ᱢᱟ ᱧᱤᱫᱟᱹᱜᱼᱟ ᱱᱟᱦᱟᱜ, ᱟᱨ ᱱᱚᱣᱟ ᱴᱨᱮᱱ ᱨᱮᱫᱚ ᱯᱩᱨᱟᱹ ᱵᱷᱤᱲ ᱠᱚᱜᱼᱟ ᱠᱚ, ᱦᱟᱱᱛᱮ ᱠᱚᱴᱚᱠ, ᱵᱷᱩᱵᱽᱱᱮᱥᱚᱨ, ᱯᱩᱨᱤ ᱥᱮᱱᱚᱜ ᱟᱠᱚ ᱥᱮ, ᱮᱱᱠᱷᱟᱱ ᱯᱩᱨᱟᱹ ᱜᱮ ᱵᱷᱤᱲ ᱛᱟᱦᱮᱱᱟ᱾ ᱛᱚ ᱵᱷᱤᱰᱤᱭᱳ ᱦᱚᱸ ᱱᱟᱦᱟᱜ ᱵᱟᱵᱚᱱ ᱵᱮᱱᱟᱣ ᱫᱟᱲᱮᱭᱟᱜᱼᱟ, ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾